ᱦᱮᱞᱳ ᱮᱵᱷᱨᱤᱣᱟᱱ, ᱟᱯᱮ ᱡᱚᱛᱚ ᱠᱚᱜᱮ ᱡᱚᱦᱟᱨ ᱟᱨ ᱥᱟᱹᱜᱩᱱ ᱫᱟᱨᱟᱢ ᱟᱨ ᱢᱤᱫᱴᱮᱱ ᱱᱟᱣᱟ ᱵᱷᱤᱰᱤᱭᱳ ᱨᱮ᱾ ᱡᱮᱞᱮᱧ ᱥᱮᱨᱮᱧ ᱢᱤᱫᱴᱮᱱ ᱚᱱᱠᱟᱱᱟᱜ ᱟᱛᱳ ᱧᱩᱛᱩᱢ, ᱡᱟᱦᱟᱸ ᱫᱚ ᱛᱤᱦᱤᱧ ᱥᱳᱥᱟᱞ ᱢᱤᱰᱤᱭᱟ ᱨᱮᱱᱟᱜ ᱦᱟᱨᱮᱠ ᱯᱞᱮᱴᱯᱷᱚᱨᱢ ᱨᱮ ᱴᱨᱮᱱᱰᱤᱝ ᱨᱮ ᱢᱮᱱᱟᱜᱼᱟ᱾ ᱜᱟᱛᱮ ᱠᱚ, ᱱᱚᱣᱟ ᱟᱛᱳ ᱟᱜᱟᱨ ᱛᱤᱦᱤᱧ ᱟᱵᱚ ᱵᱚᱱ ᱵᱟᱲᱟᱭᱟ ᱥᱮ ᱫᱤᱥᱚᱢ ᱦᱚᱲ ᱠᱚ ᱵᱟᱲᱟᱭᱟ, ᱥᱤᱨᱤᱯ ᱚᱨ ᱥᱤᱨᱤᱯ ᱢᱤᱫᱴᱮᱡ ᱦᱚᱲ ᱠᱷᱟᱹᱛᱤᱨ ᱛᱮ, ᱟᱨ ᱩᱱᱤ ᱫᱚ ᱦᱩᱭᱩᱜ ᱠᱟᱱᱟ ᱢᱟᱞᱛᱤ ᱫᱤᱫᱤ, ᱡᱟᱦᱟᱸ ᱫᱚ ᱢᱤᱫᱴᱮᱡ ᱯᱨᱟᱭᱢᱟᱨᱤ ᱴᱤᱪᱟᱨ ᱠᱟᱱᱟᱭ, ᱢᱮᱱ ᱫᱟᱲᱮᱭᱟᱜᱼᱟ ᱵᱚᱱ᱾ ᱠᱟᱹᱴᱤᱡ ᱠᱟᱹᱴᱤᱡ ᱟᱵᱚᱨᱮᱱ ᱦᱩᱰᱤᱧ ᱵᱮᱴᱟ ᱵᱮᱴᱤ ᱠᱚ ᱡᱮᱞᱮᱧ ᱥᱮᱨᱮᱧ ᱟᱛᱳ ᱨᱮ ᱯᱟᱲᱦᱟᱣᱮᱫ ᱠᱚᱣᱟᱭ᱾ ᱥᱤᱨᱤᱯ ᱚᱨ ᱥᱤᱨᱤᱯ ᱱᱚᱣᱟ ᱠᱷᱟᱹᱛᱤᱨ ᱛᱮ ᱱᱚᱣᱟ ᱟᱛᱳ ᱛᱤᱦᱤᱧ ᱦᱟᱨᱮᱠ ᱥᱳᱥᱟᱞ ᱢᱤᱰᱤᱭᱟ ᱯᱞᱮᱴᱯᱷᱚᱨᱢ ᱨᱮ ᱦᱚᱲ ᱠᱚ ᱵᱟᱲᱟᱭᱟ, ᱭᱟ ᱛᱚ ᱫᱤᱥᱚᱢ ᱨᱮᱱ ᱦᱚᱲ ᱠᱚ ᱵᱟᱲᱟᱭᱟ᱾ ᱞᱮᱠᱤᱱ ᱡᱟᱦᱟᱸ ᱱᱩᱭ ᱵᱷᱟᱭᱨᱟᱞ ᱮᱱᱟ, ᱱᱚᱣᱟ ᱤᱫᱤ ᱠᱟᱛᱮ ᱟᱭᱢᱟ ᱜᱟᱱ ᱦᱚᱲ ᱟᱭᱢᱟ ᱞᱮᱠᱟᱱ ᱠᱟᱛᱷᱟ ᱠᱚ ᱨᱚᱲ ᱦᱚᱪᱚ ᱠᱮᱫᱟ᱾ ᱚᱱᱟ ᱨᱮ ᱢᱤᱫᱴᱮᱡ ᱤᱭᱩᱴᱩᱵᱟᱨ ᱢᱮᱱᱟᱭᱟ ᱚᱱᱤᱞ ᱪᱚᱱᱫᱨᱚ ᱢᱟᱨᱟᱱᱰᱤ, ᱥᱩᱨᱩ ᱠᱷᱚᱱ ᱜᱮ ᱱᱩᱭᱟᱜ ᱮᱜᱮᱱᱥᱴ ᱨᱮ ᱢᱮᱱᱟᱭᱟ ᱟᱨ ᱱᱤᱛ ᱦᱚᱸ ᱮᱜᱮᱱᱥᱴ ᱨᱮᱜᱮ ᱢᱮᱱᱟᱭᱟ ᱜᱟᱛᱮ ᱠᱚ᱾ ᱩᱥᱠᱮ ᱵᱟᱫ ᱟᱨ ᱢᱤᱫᱴᱮᱡ ᱤᱭᱩᱴᱩᱵᱟᱨ ᱢᱮᱱᱟᱭᱟ, ᱡᱟᱦᱟᱸ ᱫᱚ ᱢᱮᱱᱟᱭᱟ ᱵᱷᱩᱥ ᱜᱩᱰᱩ, ᱩᱱᱤ ᱫᱚ ᱦᱟᱢᱮᱥᱟ ᱥᱩᱨᱩ ᱠᱷᱚᱱ ᱱᱩᱭᱟᱜ ᱥᱟᱯᱳᱨᱴ ᱨᱮᱜᱮ ᱢᱮᱱᱟᱭᱟ ᱟᱨ ᱱᱤᱛ ᱦᱟᱹᱵᱤᱡ ᱛᱮᱜᱮ ᱢᱚᱛᱞᱚᱵ ᱥᱟᱯᱳᱨᱴ ᱨᱮᱜᱮ ᱢᱮᱱᱟᱭᱟ ᱜᱟᱛᱮ ᱠᱚ᱾ ᱩᱥᱠᱮ ᱵᱟᱫ ᱦᱩᱭᱩᱜ ᱠᱟᱱᱟ ᱢᱤᱫᱴᱮᱡ ᱥᱟᱶᱛᱟ ᱮᱵᱷᱮᱱ ᱤᱭᱩᱴᱩᱵᱽ ᱪᱮᱱᱮᱞ, ᱡᱟᱦᱟᱸ ᱫᱚ ᱥᱩᱨᱩ ᱠᱷᱚᱱ ᱜᱮ ᱡᱟᱵ ᱱᱩᱭ ᱨᱤᱯᱳᱨᱴᱤᱝ ᱮ ᱪᱟᱞᱟᱣ ᱮᱱᱟ, ᱩᱱ ᱠᱷᱚᱱ ᱜᱮ ᱠᱩᱪ ᱟᱞᱟᱜᱽ ᱪᱤᱡᱮ ᱩᱫᱩᱜ ᱨᱮᱱᱟᱜ ᱮ ᱠᱳᱥᱤᱥ ᱠᱟᱜᱼᱟ, ᱢᱤᱫᱴᱮᱡ ᱥᱟᱪᱟᱭ ᱟᱭᱟᱜ ᱦᱤᱥᱟᱹᱵ ᱛᱮᱫᱚ ᱩᱫᱩᱜ ᱨᱮᱱᱟᱜ ᱮ ᱠᱳᱥᱤᱥ ᱠᱟᱜᱼᱟ, ᱟᱨ ᱱᱤᱛ ᱦᱟᱹᱵᱤᱡ ᱛᱮ ᱱᱚᱣᱟ ᱯᱨᱩᱯᱷ ᱨᱮᱜᱮ ᱩᱱᱤ ᱦᱚᱸ ᱢᱮᱱᱟᱭᱟ᱾ ᱩᱥᱠᱮ ᱵᱟᱫ ᱦᱩᱭᱩᱜ ᱠᱟᱱᱟ ᱵᱟᱭᱢᱟᱱ ᱠᱚᱲᱟ, ᱩᱱᱤ ᱦᱚᱸ ᱠᱩᱪ ᱚᱱᱠᱟᱱᱤᱡ ᱡᱮᱞᱮᱧ ᱥᱮᱨᱮᱧ ᱦᱚᱲ ᱠᱮ ᱵᱟᱨᱮ ᱛᱮ ᱟᱭᱢᱟ ᱜᱟᱱ ᱠᱟᱛᱷᱟᱭ ᱨᱚᱲ ᱦᱚᱪᱚ ᱟᱠᱟᱫᱟ ᱜᱟᱛᱮ ᱠᱚ᱾ ᱞᱮᱠᱤᱱ ᱱᱤᱛ ᱦᱟᱹᱵᱤᱡ ᱛᱮ ᱡᱟᱦᱟᱸ ᱪᱤᱡᱽ ᱦᱩᱭ ᱟᱠᱟᱱᱟ, ᱦᱚᱞᱟ ᱢᱤᱫᱴᱮᱡ ᱵᱷᱤᱰᱤᱭᱳ ᱯᱟᱵᱽᱞᱤᱥ ᱮᱱᱟ, ᱚᱱᱟ ᱵᱷᱤᱰᱤᱭᱳ ᱨᱮ ᱟᱵᱚ ᱵᱚᱱ ᱧᱮᱞ ᱧᱟᱢ ᱮᱫᱟ ᱠᱤ ᱵᱷᱩᱥ ᱜᱩᱰᱩ ᱞᱟᱹᱜᱤᱫ ᱢᱚᱛᱞᱚᱵ ᱡᱩᱛᱟ ᱪᱟᱯᱯᱟᱞ ᱨᱮᱱᱟᱜ ᱢᱟᱞᱟ ᱛᱮᱭᱟᱨᱤ ᱦᱩᱭᱩᱜ ᱠᱟᱱᱟ ᱟᱨ ᱩᱱᱤ ᱚᱱᱟ ᱨᱮᱱᱟᱜ ᱢᱟᱞᱟ ᱠᱚ ᱦᱚᱨᱚᱜ ᱟᱭᱟ ᱟᱨ ᱩᱱᱤ ᱠᱚ ᱚᱸᱰᱮ ᱠᱚ ᱥᱣᱟᱜᱚᱛᱮᱭᱟ᱾ ᱩᱥᱠᱮ ᱵᱟᱫ ᱟᱨ ᱢᱤᱫᱴᱮᱡ ᱵᱷᱤᱰᱤᱭᱳ ᱨᱮᱜᱮ ᱛᱤᱦᱤᱧ ᱠᱚ ᱯᱟᱵᱽᱞᱤᱥ ᱠᱟᱜ, ᱡᱟᱦᱟᱸ ᱵᱷᱤᱰᱤᱭᱳ ᱨᱮ ᱟᱵᱚ ᱵᱚᱱ ᱧᱮᱞ ᱮᱫᱟ ᱠᱤ ᱵᱷᱩᱥ ᱜᱩᱰᱩ ᱟᱹᱰᱤ ᱱᱟᱯᱟᱭ ᱛᱮ ᱞᱚᱴᱟ ᱫᱟᱜ ᱤᱫᱤ ᱠᱟᱛᱮ ᱠᱚ ᱟᱛᱟᱝ ᱫᱟᱨᱟᱢᱮ ᱠᱟᱱᱟ ᱟᱨ ᱚᱸᱰᱮ ᱠᱚ ᱡᱚᱦᱟᱨ ᱵᱮᱣᱦᱟᱨ ᱟᱵᱚ ᱵᱚᱱ ᱧᱮᱞ ᱧᱟᱢ ᱠᱮᱫᱟ ᱜᱟᱛᱮ ᱠᱚ᱾ ᱛᱚ ᱡᱟᱦᱟᱸ ᱛᱤᱱᱟᱹᱜ ᱵᱷᱤᱰᱤᱭᱳ ᱱᱤᱛᱚᱜ ᱯᱟᱵᱽᱞᱤᱥᱚᱜ ᱠᱟᱱᱟ, ᱱᱚᱣᱟ ᱧᱮᱞ ᱠᱟᱛᱮ ᱟᱯᱮ ᱫᱤᱥᱚᱢ ᱦᱚᱲ ᱪᱮᱫ ᱯᱮ ᱵᱩᱡᱷᱟᱹᱣᱮᱫ ᱛᱟᱵᱚᱱᱟ? ᱪᱮᱫ ᱦᱩᱭᱩᱜ ᱠᱟᱱᱟ ᱡᱮᱞᱮᱧ ᱥᱮᱨᱮᱧ ᱟᱛᱳ ᱨᱮ? ᱟᱹᱠᱷᱤᱨ ᱪᱮᱫ ᱦᱩᱭᱩᱜ ᱠᱟᱱᱟ? ᱚᱠᱚᱭᱴᱟᱜ ᱠᱚ ᱥᱟᱹᱦᱤᱭᱟ? ᱩᱱᱠᱩ ᱟᱛᱳ ᱦᱚᱲ ᱠᱚ ᱥᱟᱹᱦᱤᱭᱟ, ᱥᱮ ᱢᱟᱞᱛᱤ ᱫᱤᱫᱤ ᱥᱟᱹᱦᱤᱭᱟ, ᱵᱟᱝᱠᱟ ᱢᱩᱨᱢᱩᱭ ᱥᱟᱹᱦᱤᱭᱟ, ᱥᱮ ᱚᱠᱚᱭ ᱥᱟᱹᱦᱤᱭᱟ? ᱜᱟᱛᱮ ᱠᱚ, ᱱᱤᱛ ᱦᱟᱹᱵᱤᱡ ᱛᱮ ᱡᱟᱦᱟᱸ ᱱᱚᱣᱟ ᱵᱷᱤᱰᱤᱭᱳ ᱵᱷᱟᱭᱨᱟᱞ ᱠᱟᱱᱟ, ᱢᱤᱫᱴᱮᱡ ᱟᱵᱚ ᱦᱚᱲ ᱡᱟᱹᱛᱤ ᱨᱮᱱ ᱫᱚ ᱵᱟᱝ, ᱮᱴᱟᱜ ᱡᱟᱹᱛᱤ ᱨᱮᱱ ᱤᱭᱩᱴᱩᱵᱟᱨ ᱮ ᱵᱷᱟᱭᱨᱟᱞ ᱠᱟᱜᱼᱟ᱾ ᱱᱚᱣᱟ ᱠᱷᱚᱱ ᱞᱟᱦᱟᱨᱮ ᱡᱟᱦᱟᱸ ᱛᱤᱱᱟᱹᱜ ᱜᱮ ᱚᱱᱟ ᱟᱥᱯᱟᱥ ᱨᱮ ᱦᱚᱲ ᱤᱭᱩᱴᱩᱵᱟᱨ ᱠᱚ ᱛᱟᱦᱮᱸ ᱞᱮᱱᱟ, ᱩᱱᱠᱩ ᱪᱮᱫᱟᱜ ᱵᱟᱠᱚ ᱵᱷᱟᱭᱨᱟᱞ ᱞᱮᱫᱟ? ᱱᱚᱣᱟ ᱠᱟᱛᱷᱟ ᱪᱮᱫᱟᱜ ᱵᱟᱠᱚ ᱵᱷᱟᱭᱨᱟᱞ ᱞᱮᱫᱟ? ᱱᱚᱣᱟ ᱵᱷᱟᱭᱨᱟᱞ ᱠᱟᱜᱼᱟ ᱫᱤᱞ ᱠᱷᱟᱱ ᱤᱭᱩᱴᱩᱵᱽ ᱪᱮᱱᱮᱞ ᱣᱟᱞᱟ᱾ ᱩᱥᱠᱮ ᱵᱟᱫ ᱡᱟᱵ ᱱᱚᱣᱟ ᱵᱷᱟᱭᱨᱟᱞ ᱠᱮᱫᱟ, ᱛᱚ ᱚᱱᱟᱨᱮ ᱟᱭᱢᱟ ᱜᱟᱱ ᱦᱚᱲ ᱟᱭᱢᱟ ᱞᱮᱠᱟᱱ ᱮᱞᱤᱜᱮᱥᱚᱱ ᱢᱟᱞᱛᱤ ᱫᱤᱫᱤ ᱪᱮᱛᱟᱱ ᱨᱮᱠᱚ ᱞᱟᱜᱟᱣ ᱠᱮᱫᱟ ᱠᱤ ᱱᱩᱭ ᱫᱚ ᱢᱤᱫᱴᱟᱝ ᱢᱟᱥᱴᱟᱨ ᱢᱟᱭᱤᱱᱰ ᱠᱟᱱᱟᱭ, ᱯᱟᱭᱥᱟ ᱠᱟᱹᱢᱤ ᱨᱮᱱᱟᱜ ᱮ ᱠᱳᱥᱤᱥ ᱠᱟᱜᱼᱟ, ᱟᱭᱢᱟ ᱞᱟᱱᱫ ᱯᱷᱟᱱᱫ ᱫᱟᱥᱛᱟᱭᱤᱡ ᱠᱟᱛᱮ᱾ ᱞᱮᱠᱤᱱ ᱱᱤᱛ ᱦᱟᱹᱵᱤᱡ ᱛᱮ ᱟᱜᱟᱨ ᱡᱟᱦᱟᱸᱭ ᱢᱤᱫᱴᱮᱡ ᱤᱭᱩᱴᱩᱵᱟᱨ ᱢᱮᱱᱟᱭᱟ, ᱩᱱᱤ ᱵᱟᱨᱮᱛᱮ ᱯᱚᱡᱤᱴᱤᱵᱷ ᱠᱟᱛᱷᱟᱭ ᱨᱚᱲ ᱠᱟᱜᱼᱟ, ᱛᱚ ᱥᱤᱨᱯ ᱩᱱᱤ ᱫᱚ ᱦᱩᱭᱩᱜ ᱠᱟᱱᱟ ᱵᱷᱩᱥ ᱜᱩᱰᱩ᱾ ᱩᱱᱤ ᱫᱚ ᱥᱩᱨᱩ ᱠᱷᱚᱱ ᱜᱮ ᱱᱩᱭᱟᱜ ᱥᱟᱯᱳᱨᱴ ᱨᱮ ᱢᱮᱱᱟᱭᱟ, ᱢᱟᱞᱛᱤ ᱫᱤᱫᱤᱭᱟᱜ ᱥᱟᱯᱳᱨᱴ ᱨᱮ, ᱟᱨ ᱱᱤᱛ ᱦᱟᱹᱵᱤᱡ ᱛᱮ ᱥᱟᱯᱳᱨᱴ ᱨᱮᱜᱮ ᱢᱮᱱᱟᱭᱟ᱾ ᱞᱮᱠᱤᱱ ᱚᱠᱚᱭᱴᱟᱜ ᱤᱭᱩᱴᱩᱵᱟᱨ ᱥᱮ ᱚᱠᱚᱭᱴᱟᱜ ᱨᱤᱯᱳᱨᱴᱟᱨ ᱥᱮ ᱚᱠᱚᱭᱴᱟᱜ ᱦᱚᱲ ᱚᱱᱠᱟ ᱡᱮᱞᱮᱧ ᱥᱮᱨᱮᱧ ᱨᱮᱱ ᱡᱟᱦᱟᱸ ᱟᱛᱳ ᱦᱚᱲ ᱢᱮᱱᱟᱜ ᱠᱚ, ᱩᱱᱠᱩ ᱢᱮᱱᱩᱯᱩᱞᱮᱴ ᱠᱮᱫ ᱠᱚᱣᱟ, ᱡᱟᱦᱟᱸ ᱫᱚ ᱵᱷᱩᱥ ᱜᱩᱰᱩ ᱞᱟᱹᱜᱤᱫ ᱵᱟᱦᱟ ᱢᱟᱞᱟ ᱪᱷᱚᱲ ᱠᱟᱛᱮ ᱡᱩᱛᱟ ᱪᱟᱯᱯᱟᱞ ᱨᱮᱱᱟᱜ ᱢᱟᱞᱟ ᱵᱮᱱᱟᱣ ᱠᱚ ᱥᱴᱟᱨᱴ ᱮᱱᱟ ᱟᱨ ᱩᱱᱤ ᱦᱚᱨᱚᱜ ᱨᱮᱱᱟᱜ ᱠᱚ ᱛᱮᱭᱟᱨᱤ ᱠᱮᱫᱟ᱾ ᱟᱹᱠᱷᱤᱨ ᱚᱠᱚᱭ ᱢᱚᱛᱞᱚᱵ ᱱᱚᱝᱠᱟᱭ ᱢᱮᱱᱩᱯᱩᱞᱮᱴ ᱠᱮᱫ ᱠᱚᱣᱟ? ᱜᱟᱛᱮ ᱠᱚ, ᱟᱭᱢᱟ ᱜᱟᱱ ᱠᱟᱛᱷᱟ ᱢᱮᱱᱟᱜᱼᱟ᱾ ᱟᱨ ᱱᱤᱛᱚᱜ ᱡᱟᱦᱟᱸ ᱛᱤᱥ ᱡᱟᱦᱟᱸ ᱪᱤᱡᱽ ᱜᱮ ᱦᱩᱭ ᱟᱠᱟᱱᱟ ᱡᱮᱞᱮᱧ ᱥᱮᱨᱮᱧ ᱨᱮ, ᱥᱤᱨᱯ ᱚᱨ ᱥᱤᱨᱯ ᱱᱚᱣᱟ ᱧᱮᱞ ᱠᱟᱛᱮ ᱢᱤᱫᱴᱮᱡ ᱜᱮ ᱯᱟᱛᱟ ᱪᱟᱞᱟᱜ ᱠᱟᱱᱟ ᱤᱧᱟᱹᱜ ᱦᱤᱥᱟᱹᱵ ᱛᱮᱫᱚ, ᱠᱤ ᱥᱤᱨᱯ ᱚᱨ ᱥᱤᱨᱯ ᱱᱩᱠᱩ ᱡᱟᱦᱟᱸ ᱡᱮᱞᱮᱧ ᱥᱮᱨᱮᱧ ᱟᱛᱳ ᱨᱮᱱ ᱦᱚᱲ ᱢᱮᱱᱟᱜ ᱠᱚᱣᱟ, ᱱᱩᱠᱩ ᱫᱚ ᱥᱤᱨᱯ ᱠᱨᱮᱰᱤᱴ ᱠᱚ ᱠᱷᱚᱡᱚᱜ ᱠᱟᱱᱟ᱾ ᱟᱨ ᱱᱩᱠᱩ ᱠᱚ ᱢᱮᱱᱫᱟ ᱠᱤ ᱟᱞᱮ ᱠᱨᱮᱰᱤᱴ ᱪᱮᱫ ᱠᱷᱟᱹᱛᱤᱨ ᱛᱮ ᱵᱟᱭ ᱮᱢᱟᱜ ᱞᱮᱭᱟ? ᱟᱞᱮ ᱦᱚᱸᱛᱚ ᱞᱮ ᱚᱞ ᱯᱟᱲᱦᱟᱣ ᱠᱟᱱ ᱜᱮᱭᱟ, ᱟᱞᱮ ᱨᱮᱱ ᱜᱤᱫᱽᱨᱟᱹ ᱦᱚᱸᱛᱚ ᱠᱚ ᱚᱞ ᱯᱟᱲᱦᱟᱣ ᱜᱮᱭᱟ, ᱞᱮᱠᱤᱱ ᱟᱞᱮ ᱠᱨᱮᱰᱤᱴ ᱪᱮᱫ ᱠᱷᱟᱹᱛᱤᱨ ᱵᱟᱞᱮ ᱧᱟᱢ ᱞᱮᱫᱟ? ᱥᱤᱨᱯ ᱚᱨ ᱥᱤᱨᱯ ᱱᱚᱣᱟ ᱠᱟᱛᱷᱟ ᱩᱱᱠᱩ ᱫᱚ ᱪᱟᱹᱦᱤ ᱠᱚ ᱠᱟᱱᱟ᱾ ᱢᱚᱛᱞᱚᱵ ᱟᱢ ᱫᱚ ᱪᱮᱫ ᱦᱚᱸ ᱵᱟᱢ ᱠᱟᱹᱢᱤᱭᱟ, ᱥᱳᱥᱟᱞ ᱢᱤᱰᱤᱭᱟ ᱨᱮ ᱟᱢ ᱫᱚ ᱴᱨᱮᱱᱰᱤᱝᱚᱜ ᱮᱢ ᱢᱮᱱᱟ ᱟᱨ ᱟᱢ ᱫᱚ ᱠᱨᱮᱰᱤᱴ ᱦᱚᱸ ᱪᱟᱹᱦᱤ ᱢᱟ, ᱛᱚ ᱪᱤᱠᱟᱛᱮ ᱦᱩᱭᱩᱜᱼᱟ? ᱦᱚᱸᱜᱼᱚᱭ ᱱᱚᱣᱟ ᱠᱷᱟᱹᱛᱤᱨ ᱜᱮ ᱡᱮᱞᱮᱧ ᱥᱮᱨᱮᱧ ᱨᱮᱱ ᱦᱚᱲ ᱫᱚ ᱥᱤᱨᱯ ᱚᱨ ᱥᱤᱨᱯ ᱢᱟᱞᱛᱤ ᱫᱤᱫᱤ ᱥᱟᱶᱛᱮ ᱛᱷᱚᱲᱟ ᱜᱟᱱ ᱟᱨ ᱨᱟᱹᱜᱤ ᱩᱥᱟᱹᱜ ᱟᱹᱲᱤᱥ ᱢᱮᱱᱟᱜ ᱠᱚᱣᱟ᱾ ᱱᱚᱣᱟ ᱠᱚ ᱠᱷᱟᱹᱛᱤᱨ ᱜᱮ ᱡᱟᱦᱟᱸ ᱦᱤᱥᱟᱹᱵ ᱛᱮ ᱤᱧ ᱥᱚᱪ ᱫᱟᱲᱮᱭᱟᱜ ᱠᱟᱱᱟ, ᱚᱱᱟ ᱦᱤᱥᱟᱹᱵ ᱛᱮ ᱜᱟᱛᱮ ᱠᱚ᱾ ᱵᱟᱹᱠᱤ ᱱᱤᱛᱚᱜ ᱡᱟᱦᱟᱸ ᱟᱭᱢᱟ ᱜᱟᱱ ᱵᱷᱤᱰᱤᱭᱳ ᱨᱮᱯᱮ ᱧᱮᱞ ᱞᱮᱫᱟ ᱠᱤ ᱚᱸᱰᱮ ᱱᱤᱛᱚᱜ ᱤᱭᱟᱹ ᱪᱟᱞᱟᱜ ᱠᱟᱱᱟ, ᱪᱮᱫ ᱠᱚ ᱢᱮᱱᱟ, ᱫᱚᱨᱵᱟᱨ ᱪᱟᱞᱟᱜ ᱠᱟᱱᱟ ᱠᱤ ᱱᱚᱣᱟ ᱢᱟᱢᱞᱟ ᱵᱚᱱ ᱪᱟᱵᱟᱭᱟ ᱥᱮ this that ᱠᱟᱛᱮ᱾ ᱜᱟᱛᱮ ᱠᱚ, ᱵᱤᱞᱠᱩᱞ ᱪᱟᱵᱟᱜ ᱪᱟᱹᱦᱤ᱾ ᱱᱤᱛᱚᱜ ᱡᱟᱦᱟᱸ ᱪᱤᱡᱽ ᱚᱸᱰᱮ ᱦᱩᱭᱩᱜ ᱠᱟᱱᱟ ᱥᱮ, ᱥᱤᱨᱯ ᱚᱨ ᱥᱤᱨᱯ ᱚᱱᱟᱨᱮ ᱢᱟᱞᱛᱤ ᱢᱩᱨᱢᱩ ᱫᱤᱫᱤᱭᱟᱜ ᱥᱤᱨᱯ ᱚᱨ ᱥᱤᱨᱯ ᱰᱤᱥᱴᱟᱵᱽ ᱦᱩᱭᱩᱜ ᱠᱟᱱᱟ᱾ ᱩᱱᱠᱩ ᱡᱟᱦᱟᱸᱭ ᱜᱤᱫᱽᱨᱟᱹ ᱢᱮᱱᱟᱜ ᱠᱚᱣᱟ, ᱩᱱᱠᱩᱣᱟᱜ ᱥᱤᱨᱯ ᱯᱟᱲᱦᱟᱣ ᱰᱤᱥᱴᱟᱵᱚᱜ ᱠᱟᱱᱟ᱾ ᱢᱟᱞᱛᱤ ᱫᱤᱫᱤᱭᱟᱜ ᱢᱮᱱᱴᱟᱞ ᱰᱤᱥᱴᱨᱮᱠᱥᱚᱱ ᱫᱟᱠᱚ ᱡᱟᱦᱟᱸ ᱛᱤᱱᱟᱹᱜ ᱜᱮ ᱚᱸᱰᱮ ᱦᱚᱲ ᱢᱮᱱᱟᱜ ᱠᱚᱣᱟ ᱩᱱᱠᱩ᱾ ᱛᱚ ᱪᱮᱫ ᱱᱚᱝᱠᱟ ᱩᱪᱤᱛᱟ ᱥᱮ ᱵᱟᱝ ᱩᱪᱤᱛᱟ? ᱠᱚᱢᱮᱱᱴ ᱥᱮᱠᱥᱚᱱ ᱨᱮ ᱠᱚᱢᱮᱱᱴ ᱠᱟᱛᱮ ᱡᱟᱹᱨᱩᱲ ᱯᱮ ᱞᱟᱹᱭ ᱛᱟᱵᱚᱱᱟ᱾ ᱵᱟᱹᱠᱤ ᱜᱟᱛᱮ ᱠᱚ, ᱟᱯᱮ ᱚᱠᱚᱭ ᱥᱟᱶᱛᱮ ᱢᱮᱱᱟᱜ ᱯᱮᱭᱟ? ᱚᱠᱚᱭᱟᱜ ᱠᱟᱛᱷᱟ ᱟᱯᱮ ᱥᱟᱹᱨᱤ ᱯᱮ ᱵᱩᱡᱷᱟᱹᱣ ᱮᱫᱟ? ᱠᱚᱢᱮᱱᱴ ᱨᱮ ᱡᱟᱹᱨᱩᱲ ᱚᱞ ᱛᱟᱵᱚᱱ ᱯᱮ᱾ ᱟᱨ ᱵᱚᱱ ᱧᱟᱯᱟᱢ ᱠᱟᱱᱟ ᱟᱨ ᱢᱤᱫᱴᱮᱡ ᱵᱷᱤᱰᱤᱭᱳ ᱨᱮ ᱦᱟᱸᱜ ᱱᱚᱝᱠᱟ ᱜᱮ᱾ ᱢᱟ ᱡᱚᱦᱟᱨ᱾